প্রিন্স, কিছু বলবে? কেমন আছিস বল। আর তবে কেমন লাগছে তোর? কালকে ইভেন্ট আছে। ঠিকই লাগছে, আর কি লাগবে, যেমন মানে কাল দেখি কেমন হবে। আর কি, জিতবি কি না? হ্যাঁ, জিতবো। জিতবার চেষ্টা পুরা করবি। আর এইখান থেকে কোয়ালিফাই করলে রাঁচি যেতে হবে। ᱟᱨ ᱱᱚᱝᱠᱟ ᱞᱮᱠᱟ ᱱᱩᱭ ᱦᱚᱸ ᱜᱟᱯᱟ ᱪᱟᱯᱟᱫᱟ ᱱᱟᱦᱟᱜ᱾ ᱟᱨ ᱱᱩᱭ ᱠᱟᱹᱴᱤᱡ ᱩᱫᱩᱜ ᱧᱚᱜ ᱟᱯᱮᱭᱟ᱾ ᱟᱨ ᱴᱷᱤᱠ ᱜᱮᱭᱟ ᱛᱚᱵᱮ, ᱠᱷᱮᱞ ᱵᱚᱱ ᱮᱛᱚᱦᱚᱵ ᱵᱟᱲᱟ ᱞᱟᱹᱜᱤᱫ, ᱮᱛᱚᱦᱚᱵ ᱵᱟᱲᱟ ᱦᱩᱭ ᱞᱮᱱ ᱜᱮ᱾ ᱥᱟᱱᱟᱢ ᱠᱚᱜᱮ ᱡᱚᱦᱟᱨ ᱟᱨ ᱢᱤᱫᱴᱮᱱ ᱱᱤᱭᱩ ᱵᱞᱚᱜ ᱨᱤᱧ welcome ᱯᱮ ᱠᱟᱱᱟ᱾ ᱟᱨ ᱛᱮᱦᱮᱧ ᱟᱞᱮ ᱞᱮ ᱦᱮᱡ ᱠᱟᱱᱟ ᱡᱟᱢᱛᱟᱲᱟ ᱛᱮ, ᱟᱨ ᱡᱟᱢᱛᱟᱲᱟ ᱟᱣᱩᱴᱰᱳᱨ ᱥᱴᱮᱰᱤᱭᱟᱢ ᱨᱮ ᱱᱤᱛᱚᱜ ᱤᱧ ᱦᱤᱱᱟᱹᱧᱟ᱾ ᱟᱨ ᱱᱚᱰᱮ ᱟᱞᱮᱭᱟᱜ ᱠᱷᱮᱞ ᱦᱮᱱᱟᱜ ᱛᱟᱞᱮᱭᱟ ᱛᱮᱦᱮᱧ, ᱟᱨ ᱛᱤᱱᱟᱹᱜ ᱮᱛᱷᱞᱮᱴᱤᱠᱥ ᱜᱮᱢ ᱦᱮᱱᱟᱜᱼᱟ ᱩᱱᱟᱹᱜ ᱟᱞᱮ ᱞᱮ ᱡᱟᱨᱣᱟ ᱟᱠᱟᱱᱟ ᱱᱚᱰᱮ᱾ ᱟᱨ ᱥᱠᱩᱞ ᱠᱷᱚᱱ ᱞᱮ ᱦᱮᱡ ᱡᱟᱨᱣᱟ ᱟᱠᱟᱱᱟ ᱛᱮᱦᱮᱧ, ᱟᱨ ᱛᱮᱦᱮᱧ ᱫᱚ ᱟᱱᱰᱟᱨ 17 ᱨᱮᱱᱟᱜ ᱠᱷᱮᱞ ᱠᱟᱱᱟ ᱟᱨ ᱜᱟᱯᱟ ᱫᱚ ᱟᱱᱰᱟᱨ 19 ᱨᱮᱱᱟᱜ ᱠᱷᱮᱞ ᱠᱟᱱᱟ᱾ ᱟᱫᱚ ᱚᱱᱟ ᱤᱭᱟᱹᱛᱮ ᱛᱮᱦᱮᱧ ᱟᱞᱮᱭᱟᱜ ᱠᱷᱮᱞ ᱦᱮᱱᱟᱜᱼᱟ᱾ ᱟᱨ ᱤᱧᱟᱹᱜ ᱫᱚ ᱡᱟᱦᱟᱸ ᱞᱮᱠᱟ ᱵᱞᱚᱠ ᱞᱮᱵᱮᱞ ᱠᱷᱮᱞ ᱛᱟᱦᱮᱸ ᱠᱟᱱᱟ, ᱚᱱᱟᱧ ᱞᱟᱹᱭ ᱟᱠᱟᱫ ᱯᱮ ᱛᱟᱦᱮᱱᱟ, ᱥᱚᱴ ᱯᱩᱴ ᱟᱨ ᱡᱮᱵᱞᱤᱱ ᱛᱷᱨᱳ ᱦᱮᱱᱟᱜ ᱛᱤᱧᱟᱹ᱾ ᱟᱨ ᱤᱱᱟᱹ ᱠᱚᱜᱮ ᱱᱤᱛᱚᱜ ᱠᱷᱮᱞ ᱠᱚ ᱦᱩᱭᱩᱜᱼᱟ᱾ ᱟᱨ ᱯᱟᱹᱦᱤᱞ ᱨᱮ ᱱᱤᱛᱚᱜ 9:30 ᱠᱚ ᱠᱷᱮᱞ ᱮᱦᱚᱵᱚᱜᱼᱟ, ᱟᱨ 9:30 ᱥᱚᱢᱚᱭ ᱫᱚ ᱤᱧᱟᱹᱜ ᱤᱵᱷᱮᱱᱴ ᱦᱮᱱᱟᱜᱼᱟ, ᱟᱨ ᱡᱟᱦᱟᱸ ᱫᱚ ᱥᱚᱴ ᱯᱩᱴ ᱠᱟᱱᱟ, ᱡᱟᱦᱟᱸ ᱫᱚ ᱜᱚᱞᱟ ᱠᱚᱠᱚ ᱢᱮᱛᱟᱜᱼᱟ᱾ ᱟᱨ ᱤᱱᱟᱹ ᱠᱚ ᱠᱷᱮᱞ ᱦᱩᱭᱩᱜᱼᱟ ᱱᱤᱛᱚᱜ᱾ ᱟᱨ ᱱᱤᱛᱚᱜ ᱤᱧ ᱟᱣᱩᱴᱰᱳᱨ ᱥᱴᱮᱰᱤᱭᱟᱢ ᱨᱮ ᱦᱤᱱᱟᱹᱧᱟ, ᱡᱟᱦᱟᱸ ᱞᱮᱠᱟ ᱫᱚᱯᱮ ᱞᱟᱹᱭᱟᱫ ᱯᱮᱭᱟᱹᱧ᱾ ᱟᱨ ᱱᱤᱛᱚᱜ ᱪᱮᱫ ᱞᱮᱠᱟ ᱱᱚᱰᱮᱱᱟᱜ ᱢᱮᱱᱮᱡᱽᱢᱮᱱᱴ ᱠᱚ ᱦᱮᱱᱟᱜᱼᱟ, ᱪᱮᱫ ᱞᱮᱠᱟ ᱠᱚ ᱨᱮᱰᱤ ᱵᱟᱲᱟ ᱠᱟᱫᱟ, ᱚᱱᱟ ᱠᱚ ᱟᱯᱮ ᱠᱤᱪᱷᱩᱧ ᱩᱫᱩᱜ ᱯᱮᱭᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮ ᱟᱯᱮ ᱯᱮ ᱡᱚᱲᱟᱣ ᱛᱟᱦᱮᱱ ᱛᱟᱵᱚᱱᱟ᱾ ᱟᱨ ᱱᱤᱛᱚᱜ ᱴᱨᱮᱠ ᱠᱚ ᱪᱮᱫ ᱞᱮᱠᱟ ᱦᱮᱱᱟᱜᱼᱟ, ᱚᱱᱟ ᱠᱚ ᱟᱯᱮᱧ ᱩᱫᱩᱜ ᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱴᱨᱮᱠ ᱦᱮᱱᱟᱜᱼᱟ ᱠᱤᱪᱷᱩ ᱱᱚᱝᱠᱟ ᱞᱮᱠᱟ, ᱟᱨ ᱱᱚᱣᱟ ᱨᱮᱜᱮ ᱫᱟᱹᱲ ᱵᱟᱲᱟ ᱦᱩᱭᱩᱜᱼᱟ ᱦᱟᱸᱜ᱾ ᱟᱨ ᱛᱤᱱᱟᱹᱜ ᱛᱷᱨᱳᱭᱤᱝ ᱤᱵᱷᱮᱱᱴ ᱠᱚ ᱦᱩᱭᱩᱜᱼᱟ, ᱚᱱᱟ ᱫᱚ ᱦᱟᱱᱟ ᱵᱷᱤᱛᱨᱤ ᱱᱟᱠᱷᱟ ᱯᱮ ᱧᱮᱞ ᱧᱟᱢᱮᱫ ᱠᱟᱱᱟ, ᱚᱱᱟ ᱱᱟᱠᱷᱟ ᱨᱮ ᱦᱩᱭᱩᱜᱼᱟ᱾ ᱟᱨ ᱱᱚᱝᱠᱟ ᱞᱮᱠᱟ ᱜᱨᱟᱣᱩᱱᱰ ᱫᱚ ᱦᱮᱱᱟᱜᱼᱟ, ᱟᱨ ᱟᱹᱰᱤ ᱵᱮᱥ ᱜᱮ ᱧᱮᱞᱚᱜ ᱠᱟᱱᱟ᱾ ᱟᱨ ᱱᱚᱛᱮ ᱦᱮᱱᱟᱭᱟ ᱟᱢᱟᱱ, ᱟᱨ ᱱᱚᱛᱮ ᱥᱚᱨᱵᱮᱥᱚᱨ ᱦᱮᱱᱟᱭᱟ, ᱟᱨ ᱱᱩᱠᱤᱱᱟᱜ ᱦᱚᱸ ᱤᱵᱷᱮᱱᱴ ᱦᱮᱱᱟᱜ ᱛᱟᱹᱠᱤᱱᱟ᱾ ᱟᱨ ᱥᱚᱨᱵᱮᱥᱚᱨ, ᱞᱟᱹᱭ ᱛᱟᱞᱟᱝ ᱢᱮ, ᱛᱤᱱᱟᱹᱜ ᱫᱟᱹᱲ ᱨᱮᱫᱚ ᱛᱤᱱᱟᱹᱜ ᱦᱮᱱᱟᱜ ᱛᱟᱢᱟ? 3000᱾ ᱟᱨ ᱱᱩᱭᱟᱜ ᱱᱤᱛᱚᱜ 3000 ᱨᱮᱭᱟᱜ ᱤᱵᱷᱮᱱᱴ ᱦᱮᱱᱟᱜ ᱛᱟᱭᱟ, 3000 ᱫᱟᱹᱲ ᱦᱮᱱᱟᱜ ᱛᱟᱭᱟ, ᱟᱨ ᱱᱤᱭᱟᱹ ᱴᱨᱮᱠ ᱨᱮᱜᱮ ᱠᱚ ᱫᱟᱹᱲ ᱦᱚᱪᱚ ᱠᱚᱣᱟ᱾ ᱟᱨ ᱱᱚᱝᱠᱟ ᱞᱮᱠᱟ ᱜᱨᱟᱣᱩᱱᱰ ᱟᱹᱰᱤ ᱡᱤᱭᱟᱹᱲ ᱜᱮ ᱧᱮᱞᱚᱜ ᱠᱟᱱᱟ, ᱟᱨ ᱫᱟᱹᱲ ᱨᱮᱦᱚᱸ ᱯᱩᱨᱟᱹ ᱡᱳᱥ ᱜᱮ ᱵᱩᱡᱷᱟᱹᱜ ᱠᱟᱱᱟ᱾ ᱟᱨ ᱟᱞᱮᱭᱟᱜ ᱫᱚ ᱚᱱᱟ ᱛᱷᱨᱳᱭᱤᱝ ᱤᱵᱷᱮᱱᱴ ᱠᱚ ᱦᱮᱱᱟᱜᱼᱟ, ᱟᱫᱚ ᱤᱱᱟᱹ ᱠᱚᱜᱮ ᱪᱟᱯᱟᱫ ᱵᱟᱲᱟ ᱦᱩᱭᱩᱜᱼᱟ᱾ ᱟᱨ ᱪᱮᱫ ᱨᱮᱡᱟᱞᱴ ᱠᱚ ᱛᱟᱦᱮᱱ ᱠᱟᱱᱟ, ᱱᱚᱣᱟ ᱠᱚ ᱵᱷᱤᱰᱤᱭᱳ ᱨᱮ ᱩᱫᱩᱜ ᱯᱮ, ᱟᱨ ᱵᱷᱤᱰᱤᱭᱳ ᱨᱮ ᱟᱨ ᱫᱮᱞᱟ ᱛᱚᱵᱮ, ᱟᱨ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ 100 ᱢᱤᱴᱟᱨ ᱨᱮᱱᱟᱜ ᱴᱨᱮᱠ ᱦᱮᱱᱟᱜᱼᱟ, ᱟᱨ ᱱᱚᱰᱮ ᱠᱚ ᱵᱮᱱᱟᱣ ᱨᱮᱰᱤ ᱠᱟᱫᱟ, ᱟᱨ ᱦᱟᱱᱛᱮ ᱦᱟᱹᱵᱤᱡ ᱫᱟᱹᱲ ᱦᱩᱭᱩᱜᱼᱟ ᱱᱤᱭᱟᱹ ᱫᱚ ᱥᱤᱫᱷᱟᱹ ᱛᱮ᱾ ᱟᱨ ᱱᱚᱝᱠᱟ ᱞᱮᱠᱟ ᱱᱤᱛᱚᱜ ᱱᱚᱰᱮ ᱵᱚᱰᱤ ᱠᱚᱞᱮ ᱯᱷᱨᱤ ᱞᱟᱹᱜᱤᱫ ᱱᱚᱰᱮ ᱞᱮ ᱦᱮᱡ ᱠᱟᱱᱟ, ᱟᱨ ᱱᱚᱝᱠᱟ ᱞᱮᱠᱟ ᱡᱷᱤᱞᱟᱹ ᱞᱟᱹᱜᱤᱫ ᱦᱮᱱᱟᱜᱼᱟ᱾ ᱟᱨ ᱱᱚᱛᱮ ᱦᱮᱱᱟᱜ ᱠᱤᱱᱟ ᱯᱨᱚᱠᱟᱥ ᱛᱟᱹᱠᱤᱱ, ᱟᱨ ᱱᱩᱠᱤᱱ ᱫᱚ ᱵᱷᱤᱰᱤᱭᱳ ᱨᱮ ᱵᱟᱹᱧ ᱫᱮᱠᱷᱟᱣ ᱵᱟᱲᱟ ᱟᱠᱟᱫ ᱯᱮᱭᱟ᱾ ᱢᱟ ᱛᱚᱵᱮ ᱯᱨᱚᱠᱟᱥ, ᱞᱟᱹᱭ ᱛᱟᱞᱟᱝ ᱢᱮ, ᱪᱮᱫ ᱞᱮᱠᱟ ᱦᱮᱱᱟᱢᱟ? ᱤᱧ ᱫᱚ ᱟᱹᱰᱤ ᱢᱚᱡᱽ ᱜᱮ ᱢᱤᱱᱟᱹᱧᱟ᱾ ᱟᱨ ᱵᱷᱤᱰᱤᱭᱳ ᱨᱮᱫᱚ ᱵᱟᱹᱧ ᱟᱹᱜᱩ ᱵᱟᱲᱟ ᱟᱠᱟᱫ ᱢᱮᱭᱟ᱾ ᱟᱨ ᱪᱮᱫ ᱞᱮᱠᱟ ᱛᱚᱵᱮ, ᱛᱮᱦᱮᱧ ᱟᱢᱟᱜ ᱤᱵᱷᱮᱱᱴ ᱚᱠᱟᱴᱟᱜ ᱠᱟᱱ ᱛᱟᱢᱟ, ᱚᱱᱟ ᱞᱟᱹᱭ ᱛᱟᱞᱟᱝ ᱢᱮ᱾ ᱛᱮᱦᱮᱧ ᱤᱧᱟᱹᱜ ᱤᱵᱷᱮᱱᱴ ᱫᱚ ᱠᱟᱱᱟ 400 ᱨᱤᱞᱮ᱾ ᱟᱨ ᱠᱷᱟᱹᱞᱤ ᱨᱤᱞᱮ ᱜᱮ? ᱦᱮᱸ, ᱠᱷᱟᱹᱞᱤ ᱨᱤᱞᱮ ᱜᱮ᱾ ᱛᱚ ᱪᱮᱫ ᱞᱮᱠᱟ ᱡᱳᱨ ᱯᱨᱮᱠᱴᱤᱥ ᱵᱟᱲᱟᱣ ᱫᱟᱢ ᱥᱮ ᱵᱟᱝ? ᱯᱨᱮᱠᱴᱤᱥ ᱠᱚᱫᱚ ᱵᱟᱝ ᱦᱩᱭ ᱠᱟᱱᱟ ᱦᱩᱭ ᱫᱚ᱾ ᱧᱮᱞ ᱦᱩᱭᱩᱜᱼᱟ, ᱚᱱᱟ ᱛᱮᱦᱮᱧ ᱯᱩᱨᱟᱹ ᱡᱳᱨ ᱞᱟᱜᱟᱣ ᱦᱩᱭᱩᱜᱼᱟ᱾ ᱡᱳᱨ ᱞᱟᱜᱟᱣ ᱦᱩᱭᱩᱜᱼᱟ, ᱦᱮᱸ᱾ ᱟᱨ ᱱᱤᱛᱚᱜ ᱮᱱᱛᱮ ᱱᱚᱣᱟ ᱫᱚ ᱰᱤᱥᱴᱨᱤᱠᱴ ᱞᱮᱵᱮᱞ ᱠᱷᱮᱞ ᱠᱟᱱ ᱛᱟᱵᱚᱱᱟ, ᱟᱨ ᱡᱳᱨ ᱫᱚ ᱞᱟᱜᱟᱣ ᱫᱚᱨᱠᱟᱨ ᱜᱮᱭᱟ᱾ ᱟᱨ ᱱᱚᱝᱠᱟ ᱞᱮᱠᱟ ᱰᱤᱥᱴᱨᱤᱠᱴ ᱞᱮᱵᱮᱞ ᱠᱷᱮᱞ ᱱᱤᱛᱚᱜ ᱞᱮ ᱠᱷᱮᱞ ᱞᱟᱹᱜᱤᱫ, ᱟᱨ ᱱᱤᱭᱟᱹ ᱫᱚ ᱰᱤᱥᱴᱨᱤᱠᱴ ᱠᱷᱚᱱ ᱞᱮ ᱠᱳᱣᱟᱞᱤᱯᱷᱟᱭ ᱞᱮᱠᱷᱟᱡ ᱥᱴᱮᱴ ᱛᱮᱞᱮ ᱥᱮᱱᱚᱜᱼᱟ ᱠᱷᱮᱞ ᱞᱟᱹᱜᱤᱫ᱾ ᱟᱨ ᱛᱮᱦᱮᱧ ᱟᱹᱰᱤ ᱜᱮ ᱡᱳᱨ ᱦᱩᱭᱩᱜᱼᱟ, ᱟᱨ ᱠᱩᱨᱩᱢᱩᱴᱩ ᱠᱟᱛᱮ ᱪᱟᱯᱟᱜ ᱦᱩᱭᱩᱜᱼᱟ, ᱡᱤᱛᱟᱹᱣ ᱨᱮᱱᱟᱜ ᱞᱮ ᱪᱮᱥᱴᱟᱭᱟ ᱯᱩᱨᱟᱹ ᱜᱮ᱾ ᱡᱤᱛᱟᱹᱣ ᱨᱮᱱᱟᱜ ᱫᱚ ᱟᱥᱟ ᱫᱚ ᱛᱟᱦᱮᱱ ᱠᱟᱱ ᱜᱮᱭᱟ, ᱚᱱᱟ ᱡᱤᱛᱟᱹᱣ ᱨᱮ᱾ ᱟᱨ ᱱᱤᱛᱚᱜ ᱱᱚᱰᱮ ᱠᱷᱚᱱ ᱠᱳᱣᱟᱞᱤᱯᱷᱟᱭ ᱞᱮᱠᱷᱟᱡ ᱚᱱᱟ ᱨᱟᱸᱪᱤ ᱨᱮ ᱠᱷᱮᱞ ᱞᱟᱹᱜᱤᱫ ᱞᱮ ᱥᱮᱱᱚᱜᱼᱟ᱾ ᱟᱨ ᱨᱟᱸᱪᱤ ᱨᱮᱫᱚ ᱥᱴᱮᱰᱤᱭᱟᱢ ᱨᱮ ᱠᱷᱮᱞ ᱦᱩᱭᱩᱜᱼᱟ᱾ ᱞᱟᱦᱟ ᱵᱚᱪᱷᱚᱨ ᱦᱚᱸ ᱥᱮᱱ ᱦᱩᱭ ᱞᱮᱱᱟ᱾ ᱟᱨ ᱱᱤᱭᱟᱹ ᱵᱚᱪᱷᱚᱨ ᱚᱱᱠᱟ ᱜᱮ ᱪᱮᱥᱴᱟ ᱛᱟᱦᱮᱱᱟ᱾ ᱟᱨ ᱡᱤᱛᱟᱹᱜ ᱠᱟᱱᱟ ᱥᱮ ᱵᱟᱝ, ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ ᱟᱨ ᱵᱷᱤᱰᱤᱭᱳ ᱨᱮᱜᱮᱧ ᱵᱟᱰᱟᱭ ᱦᱚᱪᱚ ᱯᱮᱭᱟ᱾ ᱟᱨ ᱟᱯᱮ ᱵᱷᱤᱰᱤᱭᱳ ᱨᱮᱯᱮ ᱡᱚᱲᱟᱣ ᱛᱟᱦᱮᱱ ᱛᱟᱵᱚᱱᱟ᱾ ᱟᱨ ᱱᱤᱛᱚᱜ ᱱᱚᱰᱮ ᱵᱚᱰᱤ ᱠᱚ ᱯᱷᱨᱤ ᱵᱟᱲᱟ ᱦᱩᱭ ᱞᱮᱱ ᱜᱮᱭᱟ, ᱟᱨ ᱵᱷᱤᱰᱤᱭᱳ ᱠᱚ ᱢᱮᱱᱟᱜᱼᱟ, ᱟᱫᱚ ᱱᱚᱰᱮ ᱡᱷᱤᱞᱟᱹ ᱵᱟᱲᱟ ᱦᱩᱭᱩᱜᱼᱟ᱾ ᱟᱨ ᱱᱤᱛᱚᱜ ᱛᱷᱚᱲᱟ ᱵᱚᱰᱤ ᱠᱚ ᱢᱟᱱᱮ ᱵᱟᱥ ᱛᱮᱞᱮ ᱦᱮᱡ ᱠᱟᱱᱟ, ᱟᱫᱚ ᱛᱷᱚᱲᱟ ᱩᱞᱟᱹ ᱧᱚᱜ ᱜᱮ ᱵᱩᱡᱷᱟᱹᱜ ᱠᱟᱱᱟ᱾ ᱟᱫᱚ ᱱᱚᱛᱮ ᱨᱮ ᱛᱷᱚᱲᱟ ᱞᱮ ᱨᱤᱞᱮᱠᱥ ᱧᱚᱜᱚᱜ ᱠᱟᱱᱟ᱾ ᱟᱫᱚ ᱴᱷᱤᱠ ᱜᱮᱭᱟ, ᱟᱯᱮ ᱵᱷᱤᱰᱤᱭᱳ ᱨᱮ ᱡᱚᱲᱟᱣ में खेलो झारखंड के द्वितीय स्पेल, जो कि खराब वेदर होने के कारण थोड़ा डिले हो गया था। प्रतियोगिताएं बाकी रह गई थी भारी वर्षा के कारण। आज एथलेटिक्स का इवेंट है अंडर 14 और अंडर 17। ᱟᱨ ᱛᱮᱦᱮᱧᱟᱜ ᱠᱷᱮᱞ ᱫᱚ ᱠᱤᱪᱷᱩ ᱠᱷᱚᱱ ᱵᱟᱫᱽ ᱨᱮᱜᱮ ᱥᱴᱟᱨᱴᱚᱜᱼᱟ᱾ ᱟᱨ ᱮᱱᱮ ᱦᱤᱞᱳᱜ 13, 14, 15 ᱛᱟᱹᱨᱤᱠᱷ, ᱡᱟᱦᱟᱸ 15 ᱥᱮᱯᱴᱮᱢᱵᱚᱨ ᱦᱟᱹᱵᱤᱡ ᱡᱟᱦᱟᱸ ᱠᱷᱮᱞ ᱛᱟᱦᱮᱸ ᱠᱟᱱᱟ, ᱚᱱᱟ ᱫᱚ ᱨᱟᱹᱫ ᱮᱱᱟ ᱫᱟᱜ ᱤᱭᱟᱹᱛᱮ᱾ ᱫᱟᱜ ᱤᱭᱟᱹᱛᱮ ᱠᱷᱮᱞ ᱵᱟᱝ ᱦᱩᱭ ᱞᱮᱱ ᱛᱮ, ᱚᱱᱟ ᱫᱚ ᱛᱮᱦᱮᱧ 25 ᱟᱨ 26 ᱛᱟᱹᱨᱤᱠᱷ ᱠᱚ ᱰᱮᱴ ᱠᱟᱫᱟ᱾ ᱡᱟᱦᱟᱸ ᱠᱷᱮᱞ ᱞᱟᱹᱭᱟ ᱠᱚ ᱟᱱᱰᱟᱨ 17 ᱨᱮᱱᱟᱜ ᱠᱷᱮᱞ ᱟᱨ ᱟᱱᱰᱟᱨ 19 ᱨᱮᱱᱟᱜ ᱵᱟᱹᱠᱤ ᱠᱟᱱᱟ᱾ ᱟᱫᱚ ᱛᱮᱦᱮᱧ 17 ᱨᱮ ᱦᱩᱭᱩᱜᱼᱟ, ᱜᱟᱯᱟ ᱫᱚ 19 ᱨᱮᱱᱟᱜ ᱦᱩᱭᱩᱜᱼᱟ᱾ ᱚᱱᱠᱟ ᱜᱮ ᱛᱮᱦᱮᱧᱟᱜ ᱠᱷᱮᱞ ᱦᱚᱸ ᱦᱩᱭᱩᱜᱼᱟ᱾ ᱟᱨ ᱠᱷᱮᱞ ᱠᱚ ᱱᱤᱛᱚᱜ ᱮᱦᱚᱵ ᱵᱟᱲᱟ ᱦᱩᱭᱩᱜᱼᱟ, ᱟᱨ ᱚᱱᱟ ᱠᱚᱵᱚᱱ ᱧᱮᱞᱟ᱾ ᱟᱨ ᱱᱚᱣᱟ ᱱᱟᱠᱷᱟᱧ ᱩᱫᱩᱜ ᱧᱚᱜ ᱟᱯᱮ ᱠᱟᱱᱟ, ᱱᱚᱰᱮ ᱠᱨᱤᱠᱮᱴ ᱠᱚ ᱠᱤᱪᱷᱩ ᱠᱚ ᱯᱨᱮᱠᱴᱤᱥ ᱫᱟᱠᱤᱱ ᱱᱚᱰᱮ ᱵᱟᱨᱭᱟ ᱠᱚᱲᱟ᱾ ᱟᱨ ᱜᱨᱟᱣᱩᱱᱰ ᱫᱚ ᱠᱤᱪᱷᱩ ᱱᱚᱝᱠᱟ ᱞᱮᱠᱟ, ᱟᱨ ᱢᱤᱫ ᱫᱷᱟᱣ ᱤᱧ ᱫᱮᱠᱷᱟᱣ ᱧᱚᱜ ᱟᱯᱮᱭᱟ᱾ ᱟᱨ ᱱᱚᱝᱠᱟ ᱛᱤᱱᱟᱹᱜ ᱱᱚᱝᱠᱟ ᱪᱷᱟᱹᱛᱨᱤ ᱴᱟᱭᱤᱯ ᱨᱮᱱᱟᱜ ᱯᱮ ᱧᱮᱞ ᱮᱫᱟ, ᱱᱚᱝᱠᱟ ᱡᱟᱭᱜᱟ ᱨᱮᱫᱚ ᱢᱟᱱᱮ ᱞᱟᱦᱟᱨᱮ ᱵᱷᱮᱨᱤᱯᱷᱟᱭ ᱞᱟᱦᱟ ᱦᱩᱭᱩᱜ ᱠᱟᱱᱟ ᱠᱟᱜᱚᱡᱽ ᱠᱚ, ᱟᱨ ᱤᱱᱟᱹ ᱠᱚ ᱵᱷᱮᱨᱤᱯᱷᱟᱭ ᱦᱩᱭᱩᱜᱼᱟ, ᱤᱥᱠᱮ ᱵᱟᱫᱽ ᱠᱷᱮᱞ ᱫᱚ ᱥᱩᱨᱩᱜᱼᱟ᱾ ᱟᱨ ᱱᱤᱛᱚᱜ ᱠᱤᱪᱷᱩ ᱠᱷᱚᱱ ᱵᱟᱫᱽ ᱨᱮᱜᱮ ᱠᱷᱮᱞᱟ ᱫᱚ ᱥᱩᱨᱩᱜᱼᱟ᱾ ᱟᱨ ᱱᱤᱛᱚᱜ ᱟᱞᱮ ᱴᱷᱮᱱ ᱨᱮᱱ ᱡᱟᱦᱟᱸᱭ ᱟᱱᱰᱟᱨ 19 ᱨᱮ ᱥᱚᱴ ᱯᱩᱴ ᱮ ᱪᱟᱯᱟᱫᱟ, ᱩᱱᱤ ᱠᱤᱪᱷᱩ ᱟᱯᱮᱧ ᱫᱮᱠᱷᱟᱣ ᱧᱚᱜ ᱯᱮ ᱠᱟᱱᱟ᱾ ᱟᱨ ᱱᱚᱣᱟ ᱱᱟᱠᱷᱟ ᱦᱮᱱᱟᱭᱟ ᱩᱱᱤ ᱫᱚ᱾ প্রিন্স, কিছু বলবি? কেমন আছিস বল? আর তো কেমন লাগছে তোর, কালকে ইভেন্ট আছে? ঠিকই লাগছে, আর কি লাগবে, যেমন মানে কাল লিখি কোন হলো। আর কি, জিতবি কি না? হ্যাঁ, জিতবো। জিতবার চেষ্টা পুরা করবি। আর এইখান দিয়ে কোয়ালিফাই করলে রাঁচি যেতে হবে। ᱟᱨ ᱱᱚᱝᱠᱟ ᱞᱮᱠᱟ ᱱᱩᱭ ᱦᱚᱸ ᱜᱟᱯᱟᱭ ᱪᱟᱯᱟᱫᱟ ᱱᱟᱦᱟᱜ᱾ ᱟᱨ ᱱᱩᱭ ᱠᱤᱪᱷᱩ ᱩᱫᱩᱜ ᱧᱚᱜ ᱟᱯᱮᱭᱟ᱾ ᱟᱨ ᱴᱷᱤᱠ ᱜᱮᱭᱟ, ᱛᱚᱵᱮ ᱠᱷᱮᱞ ᱠᱚᱵᱚᱱ ᱮᱛᱚᱦᱚᱵ ᱵᱟᱲᱟ ᱞᱮᱜᱮ, ᱮᱛᱚᱦᱚᱵ ᱵᱟᱲᱟ ᱦᱩᱭ ᱞᱮᱱ ᱜᱮ᱾ सम्मान करेंगे खेल को एक मैत्रीपूर्ण प्रतियोगिता के रूप में खेलते हुए अपना सर्वश्रेष्ठ प्रदर्शन देने का। जामताड़ा और फतेहपुर का हुआ है, करमाटांड़। नेक्स्ट इवेंट 100 मीटर, अंडर 14, जो भी बड़ा। ᱱᱚᱰᱮ ᱯᱮ ᱧᱮᱞ ᱫᱟᱲᱮᱭᱟᱜ ᱠᱟᱱᱟ, ᱱᱤᱛᱚᱜ ᱱᱚᱝᱠᱟ ᱞᱮᱠᱟ ᱫᱟᱠᱟ ᱠᱚ ᱟᱛᱟᱝ ᱵᱟᱲᱟ ᱦᱩᱭᱱᱟ᱾ ᱟᱨ ᱯᱟᱹᱦᱤᱞ ᱨᱮ ᱱᱤᱛᱚᱜ ᱚᱱᱟ ᱥᱩᱱᱩᱢ ᱨᱮ ᱪᱷᱟᱠᱟᱣ ᱠᱟᱛᱮ ᱚᱱᱟ ᱪᱮᱫ ᱠᱚ ᱢᱮᱛᱟᱜ ᱠᱟᱱᱟ, ᱵᱷᱮᱱᱰᱤ ᱴᱟᱭᱤᱯ ᱨᱮᱱᱟᱜ ᱠᱚ ᱮᱢᱟᱜ ᱞᱮᱭᱟ᱾ ᱟᱨ ᱤᱥᱠᱮ ᱵᱟᱫ ᱱᱚᱝᱠᱟ ᱫᱟᱹᱞ ᱩᱛᱩ ᱫᱟᱠᱟ ᱟᱨ ᱥᱚᱵᱽᱡᱤ ᱱᱤᱭᱟᱹ ᱜᱮ ᱦᱮᱱᱟᱜᱼᱟ ᱱᱚᱰᱮ ᱫᱚ᱾ ᱟᱨ ᱱᱤᱭᱟᱹ ᱠᱚᱜᱮ ᱱᱤᱛᱚᱜ ᱡᱚᱢ ᱵᱟᱲᱟ ᱦᱩᱭᱩᱜᱼᱟ᱾ ᱟᱨ ᱯᱟᱹᱦᱤᱞ ᱨᱮ ᱟᱛᱟᱝ ᱵᱟᱲᱟ ᱦᱩᱭᱱᱟ᱾ ᱟᱨ ᱡᱟᱦᱟᱸ ᱠᱷᱮᱞ ᱦᱩᱭᱱᱟ ᱥᱚᱴ ᱯᱩᱴ, ᱤᱧᱟᱹᱜ ᱛᱷᱨᱳ ᱛᱟᱦᱮᱸ ᱠᱟᱱᱟ, ᱚᱱᱟᱨᱮ ᱥᱮᱠᱮᱱᱰ ᱯᱚᱡᱤᱥᱚᱱ ᱟᱹᱜᱩ ᱦᱩᱭᱱᱟ᱾ ᱟᱨ ᱯᱷᱟᱥᱴ ᱯᱚᱡᱤᱥᱚᱱ ᱫᱚ ᱠᱟᱨᱢᱟᱴᱟᱲ ᱨᱮ ᱢᱤᱫᱴᱮᱡ ᱜᱤᱫᱽᱨᱟᱹ ᱯᱷᱟᱥᱴ ᱯᱚᱡᱤᱥᱚᱱ ᱮ ᱦᱟᱛᱟᱣ ᱠᱮᱫᱟ᱾ ᱟᱫᱚ ᱚᱱᱠᱟ ᱞᱮᱠᱟ ᱥᱮᱠᱮᱱᱰ ᱵᱟᱲᱟ ᱦᱩᱭ ᱠᱟᱱᱟ ᱱᱮᱥ ᱫᱚ᱾ ᱟᱨ ᱱᱮᱥ ᱫᱚ ᱨᱟᱸᱪᱤ ᱪᱟᱞᱟᱜ ᱦᱩᱭᱩᱜᱼᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱯᱮ ᱠᱟᱱᱟ᱾ ᱟᱨ ᱡᱮᱵᱞᱤᱱ ᱛᱷᱨᱳ ᱵᱟᱹᱠᱤ ᱠᱟᱱᱟ, ᱟᱨ ᱚᱱᱟ ᱠᱚ ᱡᱚᱢ ᱵᱟᱲᱟ ᱠᱟᱛᱮ ᱦᱩᱭᱩᱜᱼᱟ ᱦᱟᱸᱜ, ᱟᱨ ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱱᱤᱛᱚᱜ ᱡᱚᱢ ᱵᱟᱲᱟ ᱦᱩᱭᱩᱜ ᱠᱟᱱᱟ, ᱟᱨ ᱫᱮᱞᱟ ᱵᱚᱱ ᱡᱚᱢ ᱞᱮᱜᱮ᱾ ᱟᱨ ᱱᱤᱛᱚᱜ ᱟᱞᱮ ᱫᱟᱠᱟ ᱠᱚᱞᱮ ᱡᱚᱢ ᱵᱟᱲᱟ ᱠᱮᱫᱟ, ᱟᱨ ᱡᱚᱢ ᱵᱟᱲᱟ ᱠᱟᱛᱮ ᱱᱤᱛᱚᱜ ᱨᱮᱥᱴ ᱨᱮ ᱦᱮᱱᱟᱜ ᱞᱮᱭᱟ᱾ ᱟᱨ ᱱᱤᱛᱚᱜ ᱠᱤᱪᱷᱩ ᱠᱷᱚᱱ ᱵᱟᱫᱽ ᱨᱮ ᱟᱨᱦᱚᱸ ᱞᱟᱧᱪ ᱵᱨᱮᱠ ᱵᱟᱫᱽ ᱨᱮᱱᱟᱜ ᱠᱷᱮᱞ ᱠᱚᱫᱚ ᱮᱦᱚᱵᱚᱜᱼᱟ᱾ ᱟᱨ ᱱᱚᱰᱮ ᱦᱮᱱᱟᱭᱟ ᱨᱟᱡᱮᱥ, ᱟᱨ ᱱᱚᱛᱮ ᱦᱮᱱᱟᱭᱟ ᱯᱨᱚᱠᱟᱥ᱾ ᱮᱱᱟᱱ ᱠᱷᱚᱱ ᱩᱫᱩᱜ ᱯᱮ ᱠᱟᱱᱟ ᱱᱩᱠᱩ ᱠᱚᱜᱮ᱾ ᱟᱨ ᱨᱟᱡᱮᱥ ᱫᱚᱭ ᱦᱟᱨᱟᱣᱱᱟ, 800 ᱢᱤᱴᱟᱨ ᱛᱟᱦᱮᱸ ᱠᱟᱱ ᱛᱟᱭᱟ ᱩᱱᱤ, ᱟᱨ ᱛᱷᱟᱨᱰ ᱯᱚᱡᱤᱥᱚᱱ ᱮ ᱟᱹᱜᱩ ᱠᱮᱫᱟ᱾ ᱟᱨ ᱱᱚᱸᱰᱮ ᱠᱷᱚᱱ ᱫᱚ ᱡᱟᱦᱟᱸᱭ ᱯᱷᱟᱥᱴ ᱯᱚᱡᱤᱥᱚᱱ ᱮ ᱦᱤᱡᱩᱜᱼᱟ, ᱩᱱᱤᱜᱮ ᱢᱟᱱᱮ ᱥᱴᱮᱴ ᱞᱟᱹᱜᱤᱫ ᱫᱚ ᱠᱷᱮᱞ ᱞᱟᱹᱜᱤᱫ ᱮ ᱪᱟᱞᱟᱜᱼᱟ᱾ ᱟᱨ ᱱᱚᱝᱠᱟ ᱞᱮᱠᱟ ᱤᱧ ᱢᱟᱧ ᱥᱮᱠᱮᱱᱰ ᱮᱱ ᱛᱟᱵᱚᱱ ᱥᱚᱴ ᱯᱩᱴ ᱛᱷᱨᱳ ᱨᱮ, ᱟᱨ ᱨᱟᱡᱮᱥ ᱫᱚ ᱛᱷᱟᱨᱰ ᱯᱚᱡᱤᱥᱚᱱ ᱦᱟᱛᱟᱣ ᱠᱮᱫᱟ, ᱟᱨ ᱥᱚᱨᱵᱮᱥᱚᱨ ᱡᱟᱦᱟᱸ ᱠᱟᱱᱟᱭ, ᱩᱱᱤ ᱦᱚᱸ ᱛᱷᱟᱨᱰ ᱯᱚᱡᱤᱥᱚᱱ ᱦᱟᱛᱟᱣ ᱠᱮᱫᱟ᱾ ᱟᱨ ᱱᱚᱝᱠᱟ ᱞᱮᱠᱟ ᱢᱟᱱᱮ ᱯᱷᱟᱥᱴ ᱥᱛᱷᱟᱱ ᱫᱚ ᱱᱤᱛ ᱫᱷᱟᱹᱵᱤᱡ ᱛᱮ ᱵᱟᱞᱮ ᱦᱟᱛᱟᱣ ᱫᱟᱲᱮ ᱠᱟᱫᱟ᱾ ᱟᱨ ᱤᱧᱟᱹᱜ ᱟᱨ ᱢᱤᱫᱴᱮᱡ ᱤᱵᱷᱮᱱᱴ ᱥᱟᱨᱮᱡ ᱠᱟᱱ ᱛᱤᱧᱟᱹ, ᱡᱮᱵᱞᱤᱱ ᱛᱷᱨᱳ, ᱚᱱᱟᱨᱮ ᱪᱮᱫ ᱨᱮᱡᱟᱞᱴ ᱛᱟᱦᱮᱱ ᱠᱟᱱᱟ ᱚᱱᱟ ᱠᱚ ᱟᱯᱮᱧ ᱞᱟᱹᱭ ᱟᱯᱮᱭᱟ᱾ ᱟᱨ ᱨᱟᱡᱮᱥᱟᱜ ᱟᱨ ᱢᱤᱫᱴᱮᱡ ᱤᱵᱷᱮᱱᱴ ᱢᱮᱱᱟᱜ ᱛᱟᱭᱟ ᱨᱤᱞᱮ, ᱟᱨ ᱚᱱᱟᱨᱮ ᱩᱱᱤᱭᱟᱜ ᱪᱮᱫ ᱦᱩᱭᱩᱜ ᱠᱟᱱᱟ ᱚᱱᱟ ᱦᱚᱸ ᱟᱯᱮᱧ ᱞᱟᱹᱭ ᱟᱯᱮᱭᱟ᱾ ᱟᱨ ᱱᱤᱛᱚᱜ ᱠᱷᱮᱞ ᱠᱚᱫᱚ ᱮᱦᱚᱵᱚᱜ ᱞᱟᱹᱜᱤᱫ ᱠᱟᱱᱟ, ᱟᱨ ᱱᱚᱣᱟ ᱱᱟᱠᱷᱟᱧ ᱩᱫᱩᱜ ᱧᱚᱜ ᱟᱯᱮ ᱠᱟᱱᱟ᱾ ᱟᱨ ᱱᱚᱛᱮ ᱨᱮ ᱱᱤᱛᱚᱜ ᱱᱚᱣᱟ ᱱᱟᱠᱷᱟ ᱫᱚ ᱫᱟᱹᱲ ᱠᱚ ᱦᱩᱭᱩᱜ ᱠᱟᱱᱟ ᱱᱤᱛᱚᱜ, ᱟᱨ 200 ᱢᱤᱴᱟᱨ ᱱᱤᱛᱚᱜ ᱥᱩᱨᱩᱜ ᱠᱟᱱᱟ᱾ ᱟᱨ ᱞᱟᱧᱪ ᱵᱟᱲᱟ ᱠᱟᱛᱮ ᱱᱤᱛᱚᱜ ᱥᱩᱨᱩᱜ ᱞᱟᱹᱜᱤᱫ, ᱟᱨ ᱱᱚᱝᱠᱟ ᱞᱮᱠᱟᱱ ᱠᱷᱮᱞ ᱵᱟᱲᱟ ᱦᱩᱭᱩᱜᱼᱟ᱾ ᱟᱨ ᱴᱷᱤᱠ ᱜᱮᱭᱟ ᱛᱚᱵᱮ, ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱨ ᱡᱮᱵᱞᱤᱱ ᱨᱮᱱᱟᱜ ᱪᱮᱫ ᱨᱮᱡᱟᱞᱴ ᱛᱟᱦᱮᱱ ᱠᱟᱱᱟ ᱚᱱᱟ ᱠᱚ ᱟᱯᱮᱧ ᱞᱟᱹᱭ ᱟᱯᱮᱭᱟ᱾ ᱟᱨ ᱴᱷᱤᱠ ᱜᱮᱭᱟ, ᱵᱷᱤᱰᱤᱭᱳ ᱧᱮᱞ ᱛᱟᱵᱚᱱ ᱯᱮ᱾ वाह, वाह, गुड। ᱟᱨ ᱛᱚᱵᱮ ᱱᱤᱛᱚᱜ ᱟᱞᱮᱭᱟᱜ ᱠᱷᱮᱞ ᱡᱟᱦᱟᱸ ᱛᱟᱦᱮᱸ ᱠᱟᱱᱟ ᱚᱱᱟ ᱫᱚ ᱦᱩᱭᱱᱟ, ᱟᱨ ᱡᱮᱵᱞᱤᱱ ᱛᱷᱨᱳ ᱵᱟᱹᱠᱤ ᱛᱟᱦᱮᱸ ᱠᱟᱱ ᱛᱤᱧᱟᱹ, ᱚᱱᱟ ᱠᱚᱢᱯᱞᱤᱴ ᱩᱛᱟᱹᱨ ᱦᱩᱭᱱᱟ᱾ ᱟᱨ ᱡᱮᱵᱞᱤᱱ ᱛᱷᱨᱳ ᱨᱮ ᱱᱤᱛᱚᱜ ᱯᱷᱟᱥᱴ ᱯᱚᱡᱤᱥᱚᱱ ᱦᱟᱛᱟᱣ ᱠᱟᱛᱮ ᱢᱟᱱᱮ ᱥᱴᱮᱴ ᱞᱟᱹᱜᱤᱫ ᱠᱳᱣᱟᱞᱤᱯᱷᱟᱭ ᱦᱩᱭᱱᱟ᱾ ᱟᱨ ᱡᱟᱦᱟᱸ ᱥᱚᱴ ᱯᱩᱴ ᱛᱟᱦᱮᱸ ᱠᱟᱱᱟ ᱚᱱᱟᱨᱮ ᱠᱤᱪᱷᱩ ᱤᱧᱪ ᱞᱟᱹᱜᱤᱫ ᱢᱟᱱᱮ ᱠᱚᱢ ᱵᱮᱥᱤᱭᱮᱱᱟ, 19-20 ᱨᱮᱱᱟᱜ ᱚᱱᱟ ᱨᱮᱫᱚ, ᱟᱫᱚ ᱚᱱᱟᱨᱮ ᱥᱮᱠᱮᱱᱰ ᱯᱚᱡᱤᱥᱚᱱ ᱦᱟᱛᱟᱣ ᱦᱩᱭ ᱠᱟᱱᱟ᱾ ᱟᱨ ᱱᱤᱝᱠᱟ ᱞᱮᱠᱟ ᱡᱟᱦᱟᱸ ᱡᱮᱵᱞᱤᱱ ᱛᱷᱨᱳ ᱦᱩᱭᱮᱱ ᱛᱤᱧᱟᱹ ᱚᱱᱟᱨᱮ ᱢᱟᱱᱮ ᱯᱷᱟᱥᱴ ᱯᱚᱡᱤᱥᱚᱱ ᱦᱟᱛᱟᱣ ᱠᱟᱛᱮ ᱥᱴᱮᱴ ᱞᱟᱹᱜᱤᱫ ᱠᱳᱣᱟᱞᱤᱯᱷᱟᱭ ᱵᱟᱲᱟ ᱦᱩᱭ ᱠᱟᱱᱟ᱾ ᱟᱫᱚ ᱚᱱᱟ ᱠᱷᱮᱞ ᱞᱟᱹᱜᱤᱫ ᱥᱮᱱᱚᱜ ᱦᱩᱭᱩᱜᱼᱟ ᱦᱟᱸᱜ ᱨᱟᱸᱪᱤ ᱛᱮ, ᱟᱨ ᱛᱤᱥ ᱠᱚᱛᱮ ᱚᱱᱟ ᱨᱮᱱᱟᱜ ᱰᱮᱴ ᱩᱰᱩᱠᱚᱜ ᱠᱟᱱᱟ ᱚᱱᱟ ᱦᱚᱸ ᱧᱮᱞ ᱦᱩᱭᱩᱜᱼᱟ᱾ ᱟᱨ ᱱᱤᱛᱚᱜ ᱯᱷᱩᱴᱵᱚᱞ ᱨᱮᱱᱟᱜ ᱦᱚᱸ ᱟᱹᱰᱤ ᱡᱚᱢᱚᱠ ᱠᱷᱮᱞ ᱠᱚ ᱥᱩᱨᱩ ᱠᱟᱱᱟ, ᱟᱨ ᱛᱤᱱᱟᱹᱜ ᱟᱭᱢᱟ ᱠᱷᱮᱯ ᱴᱩᱨᱱᱟᱢᱮᱱᱴ ᱠᱚ ᱮᱦᱚᱵ ᱠᱟᱱᱟ ᱟᱹᱛᱩ ᱠᱚᱨᱮ, ᱟᱨ ᱚᱱᱟ ᱠᱚᱨᱮ ᱦᱚᱸ ᱠᱷᱮᱞ ᱦᱩᱭᱩᱜ ᱠᱟᱱᱟ᱾ ᱟᱨ ᱯᱷᱩᱴᱵᱚᱞ ᱟᱨ ᱱᱚᱛᱮ ᱡᱮᱵᱞᱤᱱ ᱟᱨ ᱥᱚᱴ ᱯᱩᱴ ᱢᱟ ᱦᱟᱨᱟᱣ ᱦᱩᱭᱮᱱ ᱛᱮ ᱚᱱᱟ ᱨᱮᱱᱟᱜ ᱱᱤᱛᱚᱜ ᱫᱷᱮᱭᱟᱱ ᱵᱟᱝ ᱦᱩᱭᱩᱜᱼᱟ᱾ ᱟᱨ ᱡᱮᱵᱞᱤᱱ ᱡᱟᱦᱟᱸ ᱠᱟᱱᱟ ᱚᱱᱟ ᱨᱮ ᱱᱤᱛᱚᱜ ᱯᱷᱳᱠᱟᱥ ᱧᱚᱜ ᱦᱩᱭᱩᱜᱼᱟ, ᱟᱨ ᱵᱚᱞ ᱜᱟᱛᱮ ᱠᱚᱨᱮ ᱦᱚᱸ ᱯᱷᱳᱠᱟᱥ ᱦᱩᱭᱩᱜᱼᱟ᱾ ᱟᱨ ᱟᱞᱮᱨᱮᱱ ᱡᱟᱦᱟᱸ ᱨᱤᱞᱮ ᱵᱟᱞᱟ ᱠᱚ ᱛᱟᱦᱮᱸ ᱠᱟᱱᱟ ᱩᱱᱠᱩ ᱥᱮᱠᱮᱱᱰ ᱯᱚᱡᱤᱥᱚᱱ ᱠᱚ ᱦᱟᱛᱟᱣ ᱠᱮᱫᱟ, ᱩᱱᱠᱩ ᱠᱤᱪᱷᱩᱧ ᱩᱫᱩᱜ ᱧᱚᱜ ᱟᱯᱮ ᱠᱟᱱᱟ ᱩᱱᱠᱩᱣᱟᱜ ᱪᱮᱫ ᱥᱤᱪᱩᱭᱮᱥᱚᱱ ᱢᱮᱱᱟᱜᱼᱟ ᱱᱤᱛᱚᱜ᱾ ᱟᱨ ᱢᱟ ᱛᱚᱵᱮ ᱨᱟᱠᱮᱥ, ᱪᱮᱫ ᱞᱮᱠᱟᱢ ᱵᱩᱡᱷᱟᱹᱣ ᱮᱫᱟ? ᱨᱤᱞᱮ ᱨᱮᱢ ᱫᱟᱹᱲ ᱠᱮᱫᱟ, ᱪᱮᱫ ᱞᱮᱠᱟᱢ ᱵᱩᱡᱷᱟᱹᱣ ᱠᱮᱫᱟ? ᱢᱚᱡᱽ ᱜᱮ᱾ ᱟᱨ ᱥᱮᱠᱮᱱᱰ ᱯᱚᱡᱤᱥᱚᱱ ᱮᱢ ᱦᱟᱛᱟᱣ ᱠᱮᱫᱟ, ᱟᱹᱰᱤ ᱠᱩᱥᱤ ᱧᱮᱞᱮᱫ ᱢᱮ ᱟᱫᱚ᱾ ᱠᱩᱥᱤ ᱜᱮ᱾ ᱠᱩᱥᱤ ᱜᱮ, ᱦᱮᱸ? ᱠᱩᱥᱤ ᱜᱮ, ᱛᱷᱚᱲᱟ ᱜᱟᱱ ᱟᱫᱚ ᱯᱟᱥ ᱞᱮᱱ ᱠᱷᱟᱱ ᱟᱨᱚ ᱠᱩᱥᱤ ᱜᱮ ᱟᱹᱭᱠᱟᱹᱜᱼᱟ᱾ ᱦᱮᱸ, ᱟᱫᱚ ᱱᱚᱝᱠᱟ ᱞᱮᱠᱟᱱ ᱠᱚ ᱥᱮᱠᱮᱱᱰ ᱯᱚᱡᱤᱥᱚᱱ ᱠᱚ ᱦᱟᱛᱟᱣ ᱮᱫᱟ᱾ ᱱᱚᱛᱮ ᱥᱚᱨᱵᱮᱥᱚᱨ ᱟᱹᱰᱤ ᱢᱟᱭᱩᱥ ᱮᱱᱟᱭᱟ, 3000 ᱢᱤᱴᱟᱨ ᱛᱟᱦᱮᱸ ᱠᱟᱱ ᱛᱟᱭᱟ, ᱟᱫᱚ 3000 ᱨᱮ ᱛᱷᱟᱨᱰ ᱯᱚᱡᱤᱥᱚᱱ ᱦᱮᱡ ᱠᱟᱱᱟ, ᱟᱫᱚ ᱚᱱᱟ ᱤᱭᱟᱹᱛᱮ ᱩᱱᱤ ᱦᱚᱸ ᱛᱷᱚᱲᱟ ᱩᱫᱟᱥ ᱧᱚᱜ ᱜᱮ ᱦᱮᱱᱟᱭᱟ᱾ ᱟᱨ ᱱᱚᱛᱮ ᱯᱨᱚᱠᱟᱥ ᱦᱮᱱᱟᱭᱟ, ᱱᱩᱭ ᱫᱚ ᱨᱤᱞᱮ ᱵᱟᱞᱟ ᱠᱟᱱᱟᱭ᱾ ᱟᱨ ᱱᱚᱝᱠᱟ ᱞᱮᱠᱟ ᱨᱤᱞᱮ ᱨᱮᱱᱟᱜ ᱨᱮᱡᱟᱞᱴ ᱛᱟᱦᱮᱸᱭᱮᱱᱟ, ᱥᱮᱠᱮᱱᱰ ᱯᱚᱡᱤᱥᱚᱱ ᱠᱚ ᱦᱟᱛᱟᱣ ᱠᱮᱫᱟ᱾ ᱟᱨ ᱱᱤᱛᱚᱜ ᱠᱷᱮᱞ ᱫᱚ ᱟᱹᱣᱨᱤ ᱢᱩᱪᱟᱹᱫ ᱪᱟᱵᱟ ᱩᱛᱟᱹᱨᱚᱜᱼᱟ᱾ ᱟᱨ ᱡᱟᱦᱟᱸ ᱯᱨᱟᱭᱤᱡᱽ ᱰᱤᱥᱴᱨᱤᱵᱤᱭᱩᱥᱚᱱ ᱢᱮᱱᱟᱜᱼᱟ, ᱚᱱᱟ ᱫᱚ ᱱᱤᱛᱚᱜ ᱦᱩᱭᱩᱜ ᱞᱟᱹᱜᱤᱫ ᱦᱟᱸᱜ᱾ ᱟᱨ ᱢᱮᱰᱮᱞ ᱠᱚ ᱦᱟᱛᱟᱣ ᱵᱟᱲᱟ ᱦᱩᱭᱩᱜᱼᱟ᱾ ᱟᱨ ᱚᱱᱟ ᱠᱚ ᱟᱯᱮ ᱵᱷᱤᱰᱤᱭᱳ ᱩᱫᱩᱜ ᱯᱮ, ᱟᱨ ᱟᱹᱰᱤ ᱨᱟᱹᱥᱠᱟᱹ ᱵᱩᱡᱷᱟᱹᱣᱟ᱾ ᱢᱤᱫ ᱠᱷᱮᱞ ᱨᱮ ᱵᱟᱝ ᱦᱩᱭ ᱞᱮᱱᱠᱷᱟᱱ ᱢᱤᱫ ᱠᱷᱮᱞ ᱨᱮ ᱦᱩᱭᱱᱟ, ᱢᱟᱱᱮ ᱚᱱᱟᱜᱮ ᱟᱹᱰᱤ ᱨᱟᱹᱥᱠᱟᱹ᱾ ᱟᱨ ᱴᱷᱤᱠ ᱜᱮᱭᱟ ᱛᱚᱵᱮ, ᱟᱨ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱨ ᱚᱱᱟ ᱠᱚ ᱟᱯᱮᱧ ᱩᱫᱩᱜ ᱯᱮ ᱠᱟᱱᱟ᱾ ᱵᱟᱥᱠᱮ, RK+2 ᱵᱟᱜᱽᱰᱤᱦᱤᱨᱤ᱾ ᱠᱩᱞᱱᱟᱞᱟ, प्रथम स्थान, javelin throw under 17 boys section. ᱛᱚᱵᱮ ᱱᱤᱛᱚᱜ ᱟᱛᱟᱝ ᱵᱟᱲᱟ ᱦᱩᱭᱱᱟ, ᱡᱟᱦᱟᱸ ᱢᱮᱰᱮᱞ ᱠᱚ ᱮᱢᱚᱜ ᱨᱮᱭᱟᱜ ᱛᱟᱦᱮᱸ ᱠᱟᱱᱟ, ᱡᱟᱦᱟᱸ ᱡᱮᱵᱞᱤᱱ ᱛᱷᱨᱳ ᱨᱮ ᱯᱷᱟᱨᱥᱴ ᱯᱚᱡᱤᱥᱚᱱ ᱦᱟᱛᱟᱣ ᱦᱩᱭᱱᱟ, ᱚᱱᱟ ᱨᱮᱱᱟᱜ ᱢᱮᱰᱮᱞ नंदन सर, ᱮᱢ ᱵᱟᱲᱟᱭᱮᱱᱟ, ᱟᱨ ᱱᱤᱛᱚᱜ ᱦᱟᱛᱟᱣ ᱦᱩᱭᱱᱟ ᱚᱱᱟ ᱠᱚ᱾ सब आइए, जितने भी खेल शिक्षक हैं, ᱥᱴᱮᱴ ᱞᱟᱹᱜᱤᱫ अमरजीत सर इधर आइए। ᱟᱨ ᱱᱚᱣᱟ ᱱᱟᱠᱷᱟᱧ ᱩᱫᱩᱜ ᱧᱚᱜ ᱯᱮ ᱠᱟᱱᱟ ᱠᱤᱪᱷᱩ, ᱟᱨ ᱱᱚᱰᱮ ᱢᱟᱱᱮ ᱱᱤᱛᱚᱜ ᱦᱚᱸ ᱢᱮᱰᱮᱞ ᱦᱟᱹᱴᱤᱧ ᱨᱮᱜᱮ ᱦᱮᱱᱟᱜ ᱠᱚᱣᱟ, ᱟᱨ ᱚᱱᱛᱮ ᱠᱤᱪᱷᱩ ᱠᱚ ᱮᱢᱟ ᱠᱚ ᱠᱟᱱᱟ, ᱛᱤᱱᱟᱹᱜ ᱵᱟᱹᱠᱤ ᱦᱮᱱᱟᱜᱼᱟ᱾ ᱟᱨ ᱛᱮᱦᱮᱧᱟᱜ ᱜᱮᱢ ᱫᱚ ᱥᱚᱢᱟᱯᱛ ᱦᱩᱭᱱᱟ, ᱢᱟᱱᱮ ᱛᱤᱱᱟᱹᱜ ᱛᱟᱦᱮᱸ ᱠᱟᱱᱟ ᱛᱮᱦᱮᱧᱟᱜ ᱤᱵᱷᱮᱱᱴ ᱠᱚ, ᱚᱱᱟ ᱫᱚ ᱪᱟᱵᱟᱭᱮᱱᱟ᱾ ᱟᱨ ᱛᱮᱦᱮᱧ ᱫᱚ ᱟᱱᱰᱟᱨ 14, ᱟᱱᱰᱟᱨ 17 ᱨᱮᱱᱟᱜ ᱛᱟᱦᱮᱸ ᱠᱟᱱᱟ, ᱟᱨ ᱜᱟᱯᱟ ᱫᱚ ᱟᱱᱰᱟᱨ 19 ᱨᱮᱱᱟᱜ ᱦᱩᱭᱩᱜᱼᱟ᱾ ᱟᱨ ᱚᱱᱟ ᱠᱚ ᱞᱟᱹᱜᱤᱫ ᱫᱚ ᱜᱟᱯᱟ ᱦᱩᱭᱩᱜᱼᱟ, ᱟᱨ ᱜᱟᱯᱟ ᱫᱚ ᱟᱞᱮᱭᱟᱜ ᱴᱩᱨᱱᱟᱢᱮᱱᱴ ᱦᱚᱸ ᱦᱮᱱᱟᱜᱼᱟ ᱯᱷᱩᱴᱵᱚᱞ ᱨᱮᱭᱟᱜ᱾ ᱟᱨ ᱱᱚᱛᱮ ᱫᱚ ᱦᱮᱡ ᱵᱟᱝ ᱦᱩᱭᱩᱜᱼᱟ ᱜᱟᱯᱟ ᱫᱚ, ᱟᱨ ᱚᱱᱛᱮ ᱜᱮ ᱥᱮᱱᱚᱜ ᱦᱩᱭᱩᱜᱼᱟ ᱜᱟᱯᱟ ᱫᱚ᱾ ᱟᱨ ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫ ᱠᱟᱱ ᱛᱟᱵᱚᱱᱟ᱾ ᱟᱨ ᱵᱞᱚᱜ ᱯᱮ ᱠᱩᱥᱤᱭᱟᱜᱼᱟ ᱮᱱᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾